ᱤᱭᱟᱹ ᱪᱚᱸᱫᱽᱨᱟᱭ, ᱚᱲᱟᱜ ᱨᱮᱫᱚ ᱢᱮᱱᱟᱜ ᱠᱚᱣᱟ ᱥᱮ ᱵᱟᱝᱟ? ᱚᱱᱟ ᱜᱮᱛᱤᱧᱟ᱾ ᱦᱟᱯᱮ ᱥᱮ ᱧᱮᱞ ᱞᱮᱠᱚ᱾ ᱮ ᱵᱟᱹᱦᱩ, ᱚᱠᱟᱭᱮᱱᱟ ᱯᱮ ᱜᱚ? ᱢᱮᱱᱟᱜ ᱯᱮᱭᱟ ᱥᱮ ᱵᱟᱝ ᱚᱲᱟᱜ ᱨᱮᱫᱚ? ᱢᱮᱱᱟᱜ ᱞᱮᱜᱮᱭᱟ ᱦᱚᱯᱚᱱ ᱠᱟᱠᱟ᱾ ᱟᱫᱚ ᱦᱚᱞᱟᱱᱟᱜ ᱯᱟᱛᱟ ᱥᱟᱨᱮᱡ ᱦᱟᱺᱰᱤ ᱠᱚ ᱢᱮᱱᱟᱜ ᱠᱷᱟᱱ ᱮᱢᱟᱞᱤᱧ ᱯᱮ ᱫᱮ, ᱠᱟᱹᱴᱤᱡ ᱧᱩᱧᱩ ᱥᱟᱱᱟᱭᱮᱫ ᱞᱤᱧᱟ᱾ ᱦᱳᱭ, ᱦᱳᱭ, ᱴᱷᱤᱠ ᱜᱮᱢ ᱞᱟᱹᱭ ᱠᱮᱫ᱾ ᱦᱮᱸ ᱥᱮ ᱪᱮᱫ ᱞᱮᱠᱟ? ᱦᱳᱭ, ᱦᱳᱭ᱾ ᱪᱟᱸᱫᱽᱨᱟᱭ? ᱦᱳᱭ, ᱦᱳᱭ, ᱫᱮ, ᱮᱢᱟᱞᱤᱧ ᱯᱮ ᱫᱮ, ᱢᱮᱱᱟᱜ ᱠᱷᱟᱱ᱾ ᱮ ᱦᱚᱯᱚᱱ ᱠᱟᱠᱟ, ᱱᱤᱭᱟᱹ ᱵᱟᱨ ᱢᱟ ᱦᱟᱺᱰᱤ ᱵᱟᱞᱮ ᱫᱚᱦᱚ ᱟᱠᱟᱫ, ᱯᱮᱲᱟ ᱚᱲᱟᱜ ᱪᱟᱞᱟᱣ ᱛᱮᱜᱮ ᱞᱮ ᱠᱟᱹᱦᱤᱞ ᱟᱠᱟᱱᱟ, ᱮᱸᱰᱮᱠᱷᱟᱱ ᱦᱟᱺᱰᱤ ᱠᱚ ᱵᱟᱞᱮ ᱫᱚᱦᱚ ᱟᱠᱟᱫ ᱱᱤᱭᱟᱹ ᱵᱟᱨ ᱫᱚ᱾ ᱚ ᱦᱚᱸ᱾ ᱪᱟᱸᱫᱽᱨᱟᱭ, ᱛᱟᱦᱞᱮ ᱵᱟᱞᱟᱝ ᱯᱟᱲᱟᱣ ᱞᱮᱜᱼᱟ᱾ ᱦᱮᱸ? ᱪᱮᱫ ᱮᱢ ᱪᱤᱠᱟᱹ ᱫᱟᱲᱮᱭᱟᱜᱼᱟ? ᱪᱮᱫ ᱮᱢ ᱪᱤᱠᱟᱹ ᱫᱟᱲᱮᱭᱟᱜᱼᱟ? ᱟᱨ ᱪᱮᱫ ᱮᱢ ᱪᱤᱠᱟᱹᱭᱟ? ᱯᱮᱲᱟ ᱚᱲᱟᱜ ᱪᱟᱞᱟᱣ ᱛᱮᱜᱮ ᱤᱭᱟᱹᱭᱮᱱᱟ, ᱦᱟᱺᱰᱤ ᱠᱚ ᱯᱟᱲᱟᱣ ᱞᱮᱱᱟ᱾ ᱦᱳᱭ᱾ ᱟᱪᱪᱷᱟ, ᱤᱭᱟᱹ ᱪᱟᱸᱫᱽᱨᱟᱭ, ᱭᱟ, ᱱᱩᱭ ᱡᱩᱫᱤ ᱵᱟᱨ ᱦᱚᱲ ᱛᱮᱞᱟᱝ ᱠᱟᱹᱢᱤᱭᱟ, ᱟᱨ ᱡᱩᱫᱤ ᱠᱚ ᱴᱷᱤᱠᱟᱹ ᱧᱟᱢ ᱟᱠᱟᱫ, ᱱᱩᱱᱟᱹᱜ ᱠᱚ ᱫᱷᱟᱣ ᱞᱟᱝᱟ᱾ ᱟᱪᱪᱷᱟ, ᱵᱷᱟᱰᱩ, ᱪᱟᱴᱩ ᱟᱨ ᱞᱟᱴᱩ ᱱᱩᱜᱼᱩ ᱱᱩᱠᱩ ᱡᱩᱫᱤ ᱞᱟᱝ ᱠᱷᱟᱣᱟ ᱠᱮᱠᱚᱣᱟ, ᱮᱱᱠᱷᱟᱱ ᱱᱤᱜ ᱱᱤᱱᱟᱹᱜ ᱠᱟᱛᱮ ᱫᱟᱞ ᱯᱟᱲᱟᱜᱼᱟ᱾ ᱴᱷᱤᱠ ᱜᱮᱢ ᱞᱟᱹᱭ ᱟᱠᱟᱫ ᱛᱟᱞᱟᱝᱟ, ᱴᱷᱤᱠ ᱜᱮᱢ ᱞᱟᱹᱭ ᱟᱠᱟᱫ᱾ ᱛᱟᱦᱞᱮ ᱩᱱᱠᱩ ᱦᱚᱸᱞᱟᱝ ᱠᱷᱟᱣᱟ ᱠᱚᱣᱟ, ᱦᱮᱸ? ᱠᱷᱟᱣᱟ ᱠᱚᱣᱟᱞᱟᱝ᱾ ᱟᱨ ᱯᱩᱨᱟᱹ ᱞᱟᱝ ᱯᱟᱹᱴᱩᱵ ᱜᱚᱫ ᱠᱟᱠᱚᱣᱟ᱾ ᱮᱠᱫᱚᱢ, ᱱᱤᱭᱟᱹ ᱛᱚ ᱴᱷᱤᱠ ᱜᱮᱢ ᱞᱟᱹᱭ ᱟᱠᱟᱫ, ᱮᱠᱫᱚᱢ ᱴᱷᱤᱠ ᱜᱮᱢ ᱞᱟᱹᱭ ᱟᱠᱟᱫ᱾ ᱪᱚ, ᱪᱚ ᱞᱟᱝ ᱡᱚᱢ ᱦᱚᱪᱚ ᱠᱚᱣᱟ᱾ ᱮᱭᱟ ᱵᱷᱟᱴᱩ, ᱟᱨᱚ ᱠᱟᱹᱴᱤᱡ ᱧᱩᱧᱩ ᱥᱟᱱᱟ ᱠᱟᱱ ᱫᱚᱭᱟ᱾ ᱯᱩᱨᱟᱹ ᱠᱤᱨᱤᱧ ᱞᱟᱹᱜᱤᱫ ᱠᱟᱹᱴᱤᱡ ᱯᱩᱭᱥᱟᱹ ᱫᱚ ᱢᱮᱱᱟᱜ ᱜᱮ ᱛᱟᱵᱚᱱᱟ᱾ ᱪᱟᱠᱷᱱᱟ ᱚᱠᱟᱨᱮ ᱵᱚᱱ ᱧᱟᱢᱟᱭᱟ? ᱚᱱᱟᱛᱮ ᱠᱷᱟᱱ ᱟᱹᱰᱤ ᱜᱮ ᱡᱩᱛ, ᱤᱧ ᱪᱟᱠᱷᱱᱟ ᱛᱮᱫᱚ ᱩᱱᱟᱹᱜ ᱵᱟᱭ ᱡᱩᱛ ᱥᱟᱹᱛᱚᱜ ᱠᱟᱱᱟ᱾ ᱥᱮ ᱪᱮᱫ ᱞᱮᱠᱟ? ᱦᱳᱭ, ᱦᱳᱭ, ᱦᱳᱭ᱾ ᱦᱳᱭ, ᱪᱟᱠᱷᱱᱟ ᱛᱮ ᱠᱷᱟᱱ ᱟᱹᱰᱤ, ᱟᱹᱰᱤ ᱡᱩᱛ ᱠᱚᱜᱼᱟ᱾ ᱪᱮᱞᱮᱭᱟ ᱵᱷᱟᱴᱩ, ᱪᱟᱴᱩ, ᱞᱟᱴᱩ, ᱪᱮᱫ ᱠᱚᱯᱮ ᱪᱤᱠᱟᱹ ᱵᱟᱲᱟᱭ ᱛᱟᱵᱚᱱᱟ? ᱫᱩᱲᱩᱵ ᱵᱟᱲᱟ ᱜᱮ᱾ ᱫᱩᱲᱩᱵ ᱵᱟᱲᱟ ᱜᱮ᱾ ᱟᱫᱚ ᱞᱤᱧ ᱢᱮᱱᱮᱫ ᱛᱟᱦᱮᱸ ᱠᱟᱱᱟ, ᱥᱤᱢ ᱢᱤᱫᱴᱮᱱ ᱞᱤᱧ ᱠᱤᱨᱤᱧ ᱟᱹᱜᱩ ᱟᱠᱟᱫᱮᱭᱟ᱾ ᱦᱳᱭ, ᱦᱳᱭ᱾ ᱟᱫᱚ ᱱᱩᱭ ᱫᱚᱵᱚᱱ ᱡᱚᱢ ᱢᱤᱫ ᱠᱮᱭᱟ, ᱦᱩᱛᱠᱟᱹᱢ ᱠᱟᱹᱴᱤᱡ ᱵᱚᱱ ᱪᱟᱠᱷᱱᱟ ᱠᱮᱭᱟ, ᱵᱟᱭ ᱜᱟᱱ ᱠᱚᱜ ᱛᱮ? ᱦᱳᱭ, ᱟᱞᱮ ᱦᱚᱸ ᱚᱱᱟ ᱜᱮᱞᱮ ᱟᱞᱮ ᱦᱚᱸ ᱚᱱᱟ ᱜᱮ᱾ ᱵᱷᱟᱹᱜᱤ ᱛᱟᱠ ᱨᱮᱵᱤᱱ ᱦᱮᱡ ᱟᱠᱟᱱᱟ᱾ ᱴᱷᱤᱠ᱾ ᱦᱳᱭ, ᱛᱟᱠ ᱨᱮᱜᱮ ᱞᱤᱧ ᱥᱮᱴᱮᱨ ᱮᱱᱟ᱾ ᱟᱨ ᱛᱚᱵᱮ ᱡᱚᱢᱮ ᱠᱷᱟᱱ ᱵᱚᱱ ᱵᱟᱹᱵᱩ, ᱛᱚᱵᱮ ᱯᱟᱹᱨᱣᱟᱹ ᱠᱤᱨᱤᱧ ᱦᱩᱭᱩᱜ ᱛᱟᱯᱮᱭᱟ ᱟᱯᱮ ᱫᱚ᱾ ᱟᱹᱞᱤᱧ ᱪᱟᱠᱷᱱᱟ ᱦᱳᱭ, ᱯᱟᱹᱨᱣᱟᱹ ᱫᱚ ᱠᱤᱨᱤᱧ ᱦᱩᱭᱩᱜ ᱛᱟᱯᱮ ᱜᱮᱭᱟ᱾ ᱠᱤᱨᱤᱧ ᱦᱩᱭᱩᱜᱼᱟ᱾ ᱦᱚᱸ, ᱴᱷᱤᱠ ᱜᱮᱭᱟ᱾ ᱴᱷᱤᱠ ᱜᱮᱭᱟ ᱥᱮ? ᱦᱚᱸ, ᱴᱷᱤᱠ ᱜᱮᱭᱟ᱾ ᱪᱟᱠᱷᱱᱟ ᱞᱤᱧ ᱡᱚᱜᱟᱲ ᱟᱠᱟᱫᱼᱟ, ᱦᱚᱸ, ᱴᱷᱤᱠ ᱜᱮᱭᱟ᱾ ᱟᱪᱪᱷᱟ, ᱴᱷᱤᱠ ᱜᱮᱭᱟ ᱛᱟᱦᱚᱞᱮ᱾ ᱪᱚ, ᱪᱚ, ᱢᱚᱪᱲᱟᱣ ᱛᱟᱞᱟᱝ ᱢᱮ, ᱪᱚᱞᱚ᱾ ᱭᱟ ᱪᱟᱸᱫᱟ, ᱱᱩᱠᱩ ᱫᱚ ᱯᱟᱹᱣᱨᱟᱹ ᱟᱹᱜᱩᱧ ᱵᱷᱮᱡᱟ ᱠᱚᱣᱟ, ᱦᱮᱸ? ᱦᱚᱸ, ᱵᱷᱮᱡᱟ ᱠᱚ ᱛᱟᱞᱟᱝ ᱢᱮ᱾ ᱭᱟ, ᱟᱯᱮ ᱫᱚ ᱯᱟᱹᱣᱨᱟᱹ ᱟᱹᱜᱩᱭ ᱛᱟᱵᱚᱱ ᱯᱮ ᱫᱩ, ᱯᱟᱹᱣᱨᱟᱹ ᱟᱹᱜᱩ ᱪᱟᱞᱟᱜ ᱛᱟᱵᱚᱱ ᱯᱮ, ᱪᱟᱠᱷᱱᱟ᱾ ᱫᱩ, ᱟᱯᱮ ᱪᱟᱞᱟᱜ ᱢᱮ ᱥᱮ ᱫᱩ᱾ ᱦᱳᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱭᱟ, ᱢᱤᱫ ᱦᱚᱲ ᱛᱮᱫᱚ ᱜᱟᱱᱚᱜᱼᱟ ᱥᱮ ᱵᱟᱝᱟ? ᱡᱚᱛᱚ ᱦᱚᱲ ᱜᱮ ᱪᱟᱞᱟᱜ ᱯᱮ, ᱦᱚᱲ ᱵᱮᱥ ᱴᱷᱤᱠ ᱴᱷᱟᱠ ᱴᱷᱤᱠ ᱠᱟᱛᱮ ᱟᱹᱜᱩᱭ ᱛᱟᱵᱚᱱ ᱯᱮ ᱫᱩ᱾ ᱦᱳᱭ, ᱡᱚᱛᱚ ᱦᱚᱲ ᱜᱮ ᱪᱟᱞᱟᱜ ᱯᱮ ᱛᱚᱵᱮ᱾ ᱫᱩ, ᱫᱩ, ᱴᱷᱤᱠ ᱜᱮᱭᱟ ᱛᱚᱵᱮ᱾ ᱪᱟᱞᱟᱜ ᱯᱮ ᱫᱩ᱾ ᱪᱟᱞᱟᱜ ᱛᱟᱵᱚᱱ ᱯᱮ ᱫᱩ᱾ ᱱᱤᱛᱚᱜ ᱤᱥᱤᱱ᱾ ᱭᱟ, ᱪᱟᱸᱫᱽᱨᱟ, ᱢᱟ ᱤᱥᱤᱱᱚᱜ ᱠᱟᱱᱟ ᱥᱮ ᱵᱟᱝᱟ? ᱤᱥᱤᱱ ᱠᱟᱱᱟ᱾ ᱟᱬᱜᱚᱭ ᱢᱮ, ᱟᱬᱜᱚᱭ ᱢᱮ᱾ ᱤᱭᱟᱹ, ᱵᱟᱠᱷᱟᱱ ᱠᱟᱹᱡ ᱞᱟᱲᱮᱡ ᱠᱚᱭᱟ᱾ ᱭᱟ, ᱜᱟᱱᱚᱜ ᱜᱮᱭᱟ᱾ ᱜᱟᱱᱚᱜ ᱜᱮᱭᱟ, ᱱᱚᱣᱟ ᱥᱟᱠᱟᱢ ᱢᱟ ᱢᱮᱱᱟᱜ ᱜᱮᱭᱟ᱾ ᱛᱟᱦᱞᱮ ᱥᱮᱴᱮᱨ ᱜᱮ ᱛᱟᱵᱚᱱᱟ ᱯᱮ? ᱦᱳᱭ᱾ ᱦᱳᱭ᱾ ᱟᱪᱪᱷᱟ, ᱫᱮ, ᱟᱹᱞᱤᱧ ᱦᱚᱸ ᱱᱚᱜᱼᱚᱭ ᱡᱚᱛᱚ ᱞᱤᱧ ᱡᱚᱜᱟᱲ ᱡᱚᱛᱚᱱ ᱞᱤᱧ ᱨᱮᱰᱤ ᱟᱠᱟᱫ ᱛᱟᱵᱚᱱᱟ, ᱟᱫᱚ ᱫᱮ, ᱱᱚᱣᱟ ᱠᱚᱨᱮ ᱵᱚᱱ ᱫᱩᱲᱩᱵᱼᱟ ᱛᱚᱵᱮ᱾ ᱮ, ᱪᱟᱸᱫᱽᱨᱟᱭ᱾ ᱦᱚᱸ᱾ ᱫᱮ, ᱞᱩ ᱦᱟᱹᱴᱤᱧ ᱛᱟᱢ ᱥᱮ ᱟᱹᱣᱨᱤᱢ ᱞᱩᱭᱟ? ᱦᱟᱹᱴᱤᱧ ᱦᱩᱭᱩᱜᱼᱟ᱾ ᱟᱪᱪᱷᱟ, ᱢᱟ ᱛᱚᱵᱮ ᱦᱟᱹᱴᱤᱧ ᱵᱟᱲᱟ ᱠᱚ ᱛᱟᱵᱚᱱ ᱢᱮ ᱟᱨ ᱟᱨ ᱡᱤᱞ ᱢᱟ ᱠᱟᱹᱡ ᱠᱚᱢ ᱜᱮ ᱧᱮᱞᱚᱜ ᱠᱟᱱ ᱫᱚ, ᱥᱮ ᱵᱤᱱ ᱡᱚᱢ ᱟᱫᱮ ᱜᱮᱭᱟ? ᱭᱟ, ᱡᱤᱞ ᱢᱟ ᱟᱹᱰᱤ ᱠᱚᱢ ᱧᱮᱞᱚᱜ ᱠᱟᱱ ᱜᱮᱭᱟ᱾ ᱜᱷᱟᱱᱴᱟ ᱛᱮᱜᱮ ᱪᱷᱮᱨ ᱮᱱᱟ ᱚᱱᱟ ᱫᱚ, ᱤᱥᱤᱱ᱾ ᱪᱷᱮᱨ ᱮᱱᱟ, ᱪᱷᱮᱨ ᱮᱱᱟ᱾ ᱡᱚᱢ ᱟᱫᱮ ᱜᱮᱭᱟ᱾ ᱵᱟᱝᱟ, ᱡᱚᱢ ᱠᱚᱫᱚ ᱵᱟᱹᱞᱤᱧ ᱡᱚᱢ ᱟᱠᱟᱫᱼᱟ᱾ ᱡᱚᱢ ᱠᱚᱫᱚ ᱵᱟᱝ ᱜᱮ? ᱵᱟᱹᱞᱤᱧ ᱡᱚᱢ ᱟᱠᱟᱫᱼᱟ᱾ ᱪᱷᱮᱨ ᱮᱱᱟ, ᱪᱷᱮᱨ ᱮᱱᱟ᱾ ᱟᱪᱪᱷᱟ, ᱢᱟ, ᱢᱟ, ᱦᱟᱹᱴᱤᱧ ᱛᱟᱵᱚᱱ ᱢᱮ᱾ ᱢᱟ, ᱱᱚᱛᱮ ᱨᱮ ᱫᱩᱲᱩᱵ ᱯᱮ᱾ ᱫᱩᱲᱩᱵ, ᱫᱩᱲᱩᱵ, ᱫᱩᱲᱩᱵ᱾ ᱦᱮᱸ, ᱫᱩᱲᱩᱵ ᱠᱟᱱᱟᱞᱤᱧ᱾ ᱢᱟ, ᱮᱢ ᱠᱚᱫᱚ ᱛᱟᱵᱚᱱ, ᱮᱢ ᱠᱚᱫᱚ᱾ ᱢᱮ, ᱥᱟᱵ ᱢᱮ, ᱥᱟᱵ ᱢᱮ᱾ ᱫᱮ, ᱫᱮ᱾ ᱭᱟ, ᱛᱚᱵᱮ ᱫᱩᱞ ᱦᱟᱹᱴᱤᱧ ᱛᱟᱵᱚᱱᱟ, ᱦᱮᱸ? ᱦᱮᱸ, ᱢᱟ, ᱦᱟᱹᱴᱤᱧ ᱢᱮ, ᱢᱟ᱾ ᱢᱟ, ᱭᱟ, ᱱᱩᱠᱩ ᱫᱚ ᱮᱢ ᱵᱟᱲᱟ ᱠᱚ᱾ ᱠᱟᱹᱴᱤᱡ ᱠᱟᱹᱴᱤᱡ ᱫᱩᱞ ᱢᱮ᱾ ᱦᱳᱭ, ᱠᱟᱹᱴᱤᱡ ᱠᱟᱹᱴᱤᱡ ᱫᱩᱞ ᱛᱟᱞᱟᱝ᱾ ᱭᱟ, ᱱᱚᱣᱟ ᱫᱚ ᱟᱨ ᱢᱤᱫ ᱫᱷᱟᱣ ᱵᱚᱱ ᱧᱩᱭᱟ? ᱦᱳᱭ᱾ ᱟᱨ ᱢᱤᱫ ᱫᱷᱟᱣ ᱨᱮ᱾ ᱟᱫᱚ, ᱢᱟ ᱥᱟᱵ ᱛᱟᱵᱚᱱ ᱢᱮ᱾ ᱟᱢ ᱦᱚᱸ ᱥᱟᱵ ᱛᱟᱵᱚᱱ ᱢᱮ᱾ ᱦᱳᱭ᱾ ᱟᱢ ᱦᱚᱸ ᱥᱟᱵ ᱛᱟᱵᱚᱱ ᱢᱮ᱾ ᱫᱮ᱾ ᱪᱟᱠᱷᱱᱟᱭᱟ, ᱪᱟᱸᱫᱽᱨᱟᱭ ᱟᱹᱰᱤ ᱡᱩᱛ ᱵᱮᱱᱟᱣ, ᱟᱹᱰᱤ ᱡᱩᱛ ᱠᱟᱱᱟ᱾ ᱦᱳᱭ᱾ ᱦᱮᱸ, ᱠᱚᱲᱟ ᱜᱮ ᱚᱠᱟ ᱞᱮᱠᱟᱱᱟ? ᱧᱩ, ᱧᱩ ᱜᱚᱫ ᱢᱮ, ᱧᱩᱭ ᱢᱮ᱾ ᱟᱹᱰᱤ ᱡᱩᱛ ᱪᱟᱠᱷᱟ ᱠᱟᱛᱮ ᱯᱮ ᱟᱹᱜᱩ ᱟᱠᱟᱫ ᱭᱟ᱾ ᱟᱹᱰᱤ ᱛᱟᱜᱲᱟ ᱱᱚᱣᱟ᱾ ᱦᱳᱭ, ᱪᱟᱠᱷᱟ ᱠᱟᱛᱮ ᱜᱮᱞᱮ ᱟᱹᱜᱩ ᱟᱠᱟᱫ᱾ ᱦᱮᱸ ᱥᱮ? ᱟᱫᱚ ᱟᱹᱞᱤᱧ ᱵᱩᱡᱷᱟᱹᱣ ᱠᱮᱫ ᱱᱟᱹᱰᱨᱤ ᱠᱚᱦᱚᱸ᱾ ᱪᱟᱠᱷᱟ ᱠᱟᱛᱮ ᱜᱮᱞᱮ ᱟᱹᱜᱩ ᱟᱠᱟᱫ᱾ ᱦᱮᱸ, ᱟᱹᱰᱤ ᱡᱩᱛ ᱠᱟᱱᱟ᱾ ᱞᱟᱡ ᱡᱟᱞᱟ ᱡᱟᱞᱟ ᱟᱹᱞᱤᱧ ᱵᱩᱡᱷᱟᱹᱣ ᱠᱮᱫ᱾ ᱵᱩᱡᱷᱟᱹᱜ ᱠᱟᱱᱟ᱾ ᱤᱱᱟᱹ ᱵᱟᱲᱟ ᱪᱮᱫ ᱵᱩᱡᱷᱟᱹᱜ ᱠᱟᱱᱟ? ᱟᱹᱰᱤ ᱵᱩᱡᱷᱟᱹᱜ ᱠᱟᱱᱟ᱾ ᱵᱮᱥ ᱜᱮ ᱵᱩᱡᱷᱟᱹᱜ ᱠᱟᱱᱟ᱾ ᱟᱪᱪᱷᱟ᱾ ᱛᱟᱦᱞᱮ ᱭᱟ᱾ ᱭᱟ, ᱠᱟᱹᱴᱤᱡ ᱫᱩᱞ ᱯᱮ ᱥᱮ᱾ ᱦᱮᱸ, ᱦᱮᱸ, ᱫᱩᱞ ᱯᱮ ᱥᱮ᱾ ᱟᱨ ᱠᱟᱹᱡ ᱫᱮ᱾ ᱦᱳᱭ, ᱦᱳᱭ᱾ ᱛᱷᱚᱲᱟ ᱫᱩᱞ ᱧᱚᱜ ᱠᱟᱜ ᱢᱮ᱾ ᱦᱳᱭ, ᱫᱩᱞ ᱧᱚᱜ ᱠᱟᱜ ᱢᱮ᱾ ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ ᱜᱟᱛᱮ᱾ ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ᱾ ᱟᱹᱰᱤ ᱪᱮᱦᱨᱟ ᱟᱹᱜᱩ ᱠᱟᱜ ᱭᱟ᱾ ᱦᱳᱭ, ᱢᱟ, ᱠᱟᱹᱴᱤᱡ ᱟᱛᱮ᱾ ᱤᱭᱟᱹ, ᱠᱟᱹᱡ ᱫᱷᱟᱨᱟ ᱜᱮ ᱢᱮᱱᱟᱜ ᱫᱚ᱾ ᱪᱟᱵᱟᱭᱮᱱ ᱛᱟᱵᱚᱱᱟ᱾ ᱯᱟᱹᱨᱣᱟᱹ ᱫᱚ ᱟᱹᱰᱤ ᱰᱷᱮᱨᱤᱧ ᱧᱮᱞ ᱞᱮᱫ ᱛᱟᱦᱮᱸᱫ ᱫᱚ᱾ ᱭᱟ, ᱤᱱᱟᱹ ᱪᱟᱵᱟᱭᱮᱱᱟ᱾ ᱤᱱᱟᱹ ᱜᱮᱯᱮ ᱟᱹᱜᱩ ᱟᱠᱟᱫ ᱫᱚ, ᱟᱨ ᱚᱠᱟᱨᱮ? ᱱᱚᱜᱼᱚᱭ ᱛᱚ ᱡᱚᱛᱚ ᱪᱮ ᱪᱟᱸᱫᱟ ᱨᱮ ᱪᱮᱫ ᱞᱮᱠᱟ? ᱴᱷᱤᱠ ᱜᱮᱢ ᱞᱟᱹᱭ᱾ ᱩᱱᱟᱹᱜ ᱰᱷᱮᱨ ᱯᱟᱹᱨᱣᱟᱹ ᱵᱚᱱ ᱟᱹᱜᱩ ᱞᱮᱫ ᱛᱟᱦᱮᱸᱫ᱾ ᱢᱤᱫ ᱵᱳᱛᱚᱞ ᱛᱟᱦᱮᱸ ᱫᱚ, ᱪᱤᱠᱟᱹ ᱪᱟᱵᱟᱭᱮᱱᱟ? ᱱᱚᱜᱼᱚᱭ ᱢᱤᱫ ᱛᱮᱵᱚᱱ ᱤᱭᱟᱹ ᱠᱮᱫ, ᱫᱩᱞ ᱠᱮᱫ᱾ ᱡᱚᱛᱚ ᱦᱚᱲ ᱛᱮᱠᱚ ᱧᱟᱢᱟ᱾ ᱡᱚᱛᱚ ᱦᱚᱲ ᱛᱮᱵᱚᱱ ᱧᱟᱢᱟ, ᱱᱤᱱᱟᱹᱜ ᱥᱟᱨᱮᱡ ᱟᱠᱟᱱ ᱛᱟᱵᱚᱱᱟ᱾ ᱛᱚᱵᱮ, ᱟᱨ ᱚᱠᱟ ᱚᱠᱟ ᱠᱚ ᱛᱤᱱᱟᱹᱜ ᱯᱟᱹᱨᱣᱟᱹ ᱫᱚ ᱛᱟᱦᱚᱞᱮ? ᱚᱱᱟ ᱜᱮ᱾ ᱭᱟ, ᱚᱱᱟ ᱜᱮᱛᱚ, ᱟᱹᱞᱤᱧ ᱵᱟᱹᱞᱤᱧ ᱞᱟᱹᱭ ᱫᱟᱲᱮᱭᱟᱜ ᱠᱟᱱᱟ᱾ ᱟᱹᱰᱤ ᱵᱩᱞᱤᱭᱟᱹ ᱵᱩᱡᱷᱟᱹᱣ ᱠᱮᱜᱼᱟ᱾ ᱚᱲᱟᱜ ᱞᱟᱝ ᱪᱟᱞᱟᱣ ᱫᱟᱲᱮᱭᱟᱜᱼᱟ ᱥᱮ ᱵᱟᱝᱟ, ᱪᱟᱸᱫᱽᱨᱟᱭ? ᱚᱱᱟ ᱜᱮᱛᱚ ᱪᱟᱪᱟ᱾ ᱯᱟᱹᱨᱣᱟᱹ ᱫᱚᱠᱤᱱ ᱧᱩ ᱪᱟᱵᱟ ᱟᱠᱟᱫᱼᱟ᱾ ᱟᱵᱚ ᱢᱟ ᱵᱟᱵᱚᱱ ᱵᱩᱞ ᱞᱮᱱ ᱫᱚ᱾ ᱭᱟ, ᱟᱹᱞᱤᱧ ᱫᱚ ᱵᱟᱹᱞᱤᱧ ᱵᱩᱡᱷᱟᱹᱣ ᱠᱟᱜᱼᱟ᱾ ᱭᱟ ᱪᱟᱸᱫᱽᱨᱟᱭ᱾ ᱦᱳᱭ, ᱚᱸᱰᱮ ᱪᱟᱪᱟ᱾ ᱠᱷᱚᱱ ᱢᱟᱞᱟᱝ ᱯᱩᱪᱩᱡ ᱮᱱᱟ᱾ ᱯᱩᱪᱩᱡ ᱢᱟ ᱯᱩᱪᱩᱡ ᱟᱠᱟᱱ ᱜᱮᱭᱟ᱾ ᱟᱫᱚ ᱪᱮᱫ ᱞᱟᱝ ᱪᱤᱠᱟᱹᱭᱟ ᱱᱤᱛᱚᱜ ᱢᱟᱥᱮ ᱞᱟᱹᱭ ᱛᱟᱞᱟᱝ ᱢᱮ᱾ ᱭᱟ ᱪᱟᱪᱟ᱾ ᱦᱚᱸ᱾ ᱢᱟᱱᱮ ᱵᱷᱩᱸᱫᱩ ᱯᱩᱛᱤ ᱞᱟᱝ ᱪᱟᱞᱟᱜᱼᱟ, ᱚᱸᱰᱮ ᱞᱟᱝ ᱧᱟᱢ ᱜᱮᱭᱟ, ᱫᱚᱦᱚ ᱠᱟᱜ ᱜᱮᱭᱟ ᱩᱱᱤ ᱫᱚ ᱦᱟᱺᱰᱤ ᱫᱚ᱾ ᱥᱟᱹᱨᱤ ᱥᱮ? ᱮᱠᱫᱚᱢ ᱥᱟᱹᱨᱤ᱾ ᱪᱚ ᱛᱚᱵᱮ ᱚᱸᱰᱮ ᱜᱮᱞᱟᱝ ᱪᱟᱞᱟᱜᱼᱟ᱾ ᱪᱚ ᱛᱚᱵᱮ, ᱪᱚ᱾ ᱪᱚ, ᱪᱚ ᱞᱟᱝ ᱪᱟᱞᱟᱜᱼᱟ᱾ ᱯᱩᱪᱩᱡ ᱠᱟᱱᱟ ᱞᱟᱝ ᱛᱚ ᱡᱟᱦᱟᱸ ᱠᱟᱛᱮ᱾ ᱦᱳᱭ᱾ ᱮ ᱦᱤᱞᱤ, ᱚᱠᱟᱭᱮᱱᱟ ᱯᱮ? ᱚᱲᱟᱜ ᱨᱮ ᱢᱮᱱᱟᱜ ᱯᱮᱭᱟ ᱥᱮ ᱵᱟᱝ? ᱳᱭ ᱫᱟ, ᱢᱤᱱᱟᱹᱧ ᱜᱮᱭᱟ ᱭᱟ᱾ ᱚᱱᱟ ᱯᱟᱛᱟ ᱛᱟᱨᱟ ᱜᱷᱟᱹᱲᱤᱡ ᱛᱮ ᱮᱢᱟᱞᱤᱧ ᱢᱮ ᱫᱮ᱾ ᱦᱳᱭ ᱭᱟ, ᱦᱳᱭ᱾ ᱡᱟ, ᱢᱟ, ᱦᱟᱱᱮ ᱯᱟᱨᱠᱚᱢ ᱥᱮᱫ ᱨᱮᱜᱮ ᱫᱩᱲᱩᱵ ᱵᱤᱱ᱾ ᱪᱚᱞᱚ ᱞᱟᱝ ᱫᱩᱲᱩᱵ ᱞᱮᱱ ᱜᱮ ᱛᱚ᱾ ᱟᱫᱚ ᱛᱟᱞᱟᱝ᱾ ᱦᱳᱭ ᱭᱟ, ᱪᱚᱞᱚ᱾ ᱦᱟᱯᱮ ᱛᱚᱵᱮᱧ ᱟᱹᱜᱩᱣᱟᱵᱤᱱ ᱠᱟᱱᱟ ᱦᱟᱺᱰᱤ᱾ ᱦᱳᱭ, ᱮᱢᱟᱞᱤᱧ ᱯᱮ ᱫᱮ᱾ ᱦᱳᱭ, ᱵᱟᱠᱷᱟᱱ ᱫᱚ᱾ ᱦᱚᱞᱟ ᱡᱤᱞ ᱩᱛᱩ ᱠᱟᱛᱮ ᱚᱱᱟ ᱪᱟᱠᱷᱱᱟ ᱮᱢᱟᱢ ᱫᱮ, ᱪᱟᱠᱷᱱᱟᱭᱟᱞᱤᱧ᱾ ᱦᱮᱸ, ᱦᱚᱞᱟᱱᱟᱜ ᱪᱟᱠᱷᱱᱟ᱾ ᱦᱳᱭ ᱫᱮ, ᱞᱚᱜᱚᱱ ᱤᱧ ᱢᱟ ᱵᱟᱢ ᱤᱢᱟᱹᱧ ᱠᱟᱱ ᱫᱚ᱾ ᱪᱮᱫ ᱡᱤᱞ ᱠᱟᱱᱟ ᱚᱱᱟ ᱫᱚ? ᱦᱳᱭ, ᱱᱚᱣᱟ ᱫᱚ ᱦᱚᱞᱟᱱᱟᱜ ᱤᱭᱟᱹ ᱯᱩᱞᱴᱤ ᱡᱤᱞ᱾ ᱚᱱᱟ ᱫᱚ ᱵᱟᱹᱧ ᱡᱚᱢᱟ᱾ ᱢᱟ, ᱮᱱᱟᱝ ᱫᱚ ᱵᱟᱢ ᱞᱟᱹᱭᱮᱜᱼᱟ᱾ ᱫᱮᱥᱤ ᱥᱤᱢ ᱡᱤᱞ ᱞᱮᱴᱚ ᱢᱮᱱᱟᱜ ᱫᱚ, ᱚᱱᱟ ᱟᱹᱜᱩᱭ ᱢᱮ ᱫᱮ᱾ ᱦᱟᱯᱮ ᱛᱚᱵᱮᱧ ᱧᱮᱞ ᱞᱮᱜᱮ᱾ ᱞᱚᱜᱚᱱ ᱟᱹᱜᱩᱭ ᱢᱮ᱾ ᱥᱟᱨᱮᱡ ᱵᱟᱨᱮᱡ᱾ ᱦᱮᱸ, ᱪᱟᱠᱷᱱᱟ᱾ ᱫᱮ᱾ ᱭᱟ, ᱪᱟᱸᱫᱽᱨᱟ, ᱛᱤ ᱨᱮᱫᱚᱢ ᱪᱤᱠᱟᱹᱭᱮᱱᱟ? ᱦᱚᱞᱟᱱᱚᱜ ᱫᱟᱲᱩ ᱛᱟᱠᱚ ᱥᱩᱠᱨᱤ ᱞᱮ ᱠᱩᱴᱟᱹᱢ ᱠᱮᱫᱮᱭᱟ᱾ ᱦᱮᱸ᱾ ᱠᱩᱴᱟᱹᱢ ᱵᱷᱤᱸᱫᱟᱹᱲ ᱛᱟᱨᱟ ᱢᱚᱱᱮᱭᱟ ᱜᱚᱡ ᱮᱱᱟᱭ᱾ ᱨᱚ ᱜᱮᱫ ᱛᱮᱢᱟ ᱰᱮᱨᱤᱜᱼᱟ᱾ ᱞᱩᱴᱤ ᱫᱚ ᱞᱟᱦᱟ ᱠᱟᱛᱮ ᱨᱟᱯᱟᱜ ᱦᱟᱛᱟᱲᱟ᱾ ᱵᱮᱥ ᱮ ᱥᱩᱠᱨᱤ ᱫᱚ ᱛᱟᱭᱱᱚᱢ ᱛᱮ ᱯᱷᱮᱨᱠᱚᱡ ᱮᱱ᱾ ᱮᱠᱫᱚᱢ ᱱᱟᱲᱤᱧ ᱞᱟᱦᱮᱨ ᱮᱱᱟ᱾ ᱚ ᱦᱚᱸ, ᱚᱱᱠᱟᱱ ᱠᱟᱛᱷᱟ ᱠᱟᱱᱟ᱾ ᱦᱳᱭ᱾ ᱦᱳᱭ᱾ ᱮ ᱦᱤᱞᱤ, ᱚᱱᱟ ᱞᱮᱴᱚ ᱜᱮ ᱡᱩᱴᱤᱡ ᱫᱮ᱾ ᱦᱮᱸ᱾ ᱫᱮ᱾ ᱞᱮ, ᱟᱫᱚ ᱵᱟᱹᱱᱩᱜ ᱟᱱᱟ, ᱪᱟᱵᱟᱭᱮᱱᱟ᱾ ᱟᱨ ᱴᱷᱤᱠ ᱜᱮᱭᱟ, ᱱᱤᱭᱟᱹ ᱠᱷᱟᱱ ᱜᱮ᱾ ᱮ ᱵᱮᱴᱟ, ᱦᱮᱸ? ᱦᱚᱞᱟᱱᱟᱜ ᱡᱤᱞ ᱩᱛᱩ ᱢᱮᱱᱟᱜᱼᱟ, ᱪᱟᱪᱲᱟ ᱨᱮ ᱫᱟᱠᱟ ᱡᱚᱢ ᱢᱮ᱾ ᱦᱟᱯᱮ ᱱᱤᱛᱚᱜ᱾ ᱮ ᱦᱤᱞᱤ, ᱚᱱᱟ ᱡᱟᱱᱟᱜ ᱛᱮ ᱩᱱᱤ ᱢᱮ ᱫᱮ᱾ ᱩᱱᱤ ᱢᱮ ᱠᱟᱱᱟ, ᱡᱚᱱᱟ ᱠᱚᱫᱚ᱾ ᱦᱟᱯᱮ ᱛᱚᱵᱮᱧ ᱧᱮᱞ ᱞᱮᱜᱮ, ᱢᱮᱱᱟᱜᱼᱟ ᱥᱮ ᱵᱟᱝ? ᱟᱨ ᱟᱞᱮ ᱪᱮᱫ ᱞᱮ ᱡᱚᱢᱟ ᱛᱟᱦᱞᱮ? ᱥᱟᱨᱟ ᱠᱷᱚᱱ ᱩᱛᱩ ᱜᱮᱢ ᱠᱷᱚᱡᱚᱜ ᱠᱟᱱ ᱫᱚ᱾ ᱟᱹᱜᱩᱭ ᱢᱮ ᱡᱟᱱᱟᱜ ᱛᱮ ᱨᱮᱦᱚᱸ᱾ ᱮᱭᱟ ᱪᱟᱸᱫᱽᱨᱟᱭ ᱪᱟᱯᱟᱲᱟᱣ ᱞᱟᱝᱟ, ᱵᱟᱠᱷᱟᱱ ᱱᱟᱜ ᱧᱮᱞ ᱢᱮ᱾ ᱮᱭᱟ, ᱪᱟᱸᱫᱽᱨᱟ, ᱱᱚᱰᱮ ᱪᱟᱪᱟᱲ ᱡᱟᱝ ᱤᱭᱟᱹ ᱩᱛᱩ ᱦᱚᱸᱢ ᱤᱫᱤ ᱜᱚᱫ ᱠᱮᱜᱼᱟ᱾ ᱵᱟᱹᱵᱩ ᱵᱟᱭ ᱡᱚᱢ ᱟᱠᱟᱫ ᱥᱮ ᱫᱟᱠᱟ ᱦᱚᱞᱟ ᱠᱷᱚᱱᱟᱜ? ᱪᱮᱫ ᱮ ᱡᱚᱢᱟ? ᱚᱱᱟ ᱞᱟᱹᱜᱤᱫ ᱛᱤ ᱨᱮᱫᱚᱢ ᱞᱟᱦᱮᱨ ᱟᱠᱟᱱᱟ? ᱮᱢᱟᱜ ᱢᱮᱭᱟ, ᱚᱱᱟᱢ ᱡᱚᱢ ᱪᱟᱵᱟ ᱠᱮᱜᱼᱟ, ᱟᱨ ᱚᱱᱟ ᱪᱟᱪᱟᱲ ᱡᱟᱝ ᱦᱚᱸᱢ ᱤᱭᱟᱹ ᱧᱟᱢ ᱜᱚᱫ ᱠᱮᱜᱼᱟ᱾ ᱦᱟᱯᱮ, ᱟᱢ ᱫᱟᱬᱟ ᱦᱚᱪᱚ ᱢᱮᱭᱟ ᱱᱟᱜ᱾ ᱦᱮᱸ, ᱵᱟᱛᱟ ᱦᱚᱪᱚ ᱢᱮᱭᱟ ᱞᱟᱝ᱾ ᱪᱟᱠᱱᱟ ᱪᱟᱸᱫᱽᱨᱟ, ᱵᱟᱛᱟ ᱦᱚᱪᱚ ᱢᱮᱭᱟ ᱞᱟᱝ᱾